ᱡᱚᱦᱟᱨ ᱟᱛᱳ, ᱤᱧ ᱜᱮ ᱛᱟᱦᱟᱸᱜ ᱛᱚ ᱤᱭᱩᱴᱩᱵᱟᱨ᱾ ᱮᱴᱟᱜ ᱵᱷᱤᱰᱤᱭᱳ ᱞᱮᱠᱟ ᱠᱚᱱᱴᱨᱳᱵᱷᱟᱨᱥᱤ ᱵᱷᱤᱰᱤᱭᱳ ᱫᱚ ᱵᱟᱝ ᱠᱟᱱ ᱛᱟᱵᱚᱱᱟ, ᱛᱮᱦᱮᱧ ᱫᱚ ᱨᱟᱹᱥᱠᱟᱹ ᱵᱷᱤᱰᱤᱭᱳ ᱠᱟᱱ ᱛᱟᱵᱚᱱᱟ, ᱨᱟᱹᱥᱠᱟᱹ ᱠᱷᱚᱵᱚᱨ ᱠᱟᱱ ᱛᱟᱵᱚᱱᱟ᱾ ᱟᱨ ᱨᱟᱹᱥᱠᱟᱹ ᱠᱷᱚᱵᱚᱨ ᱫᱚ ᱚᱱᱟᱜᱮ, ᱛᱮᱦᱮᱧ ᱟᱵᱚ ᱫᱩᱢᱠᱟ ᱡᱮᱞᱟ ᱨᱮ ᱵᱟᱨᱭᱟ ᱟᱵᱚ ᱥᱟᱱᱛᱟᱲ ᱠᱩᱲᱤ ᱜᱤᱫᱽᱨᱟᱹ ᱯᱟᱦᱞᱟ ᱥᱛᱷᱟᱱ ᱠᱤᱱ ᱟᱹᱜᱩ ᱠᱟᱫᱟ᱾ ᱟᱨ ᱚᱱᱟ ᱠᱤᱱ ᱟᱹᱜᱩ ᱠᱟᱫᱟ ᱟᱹᱰᱤ ᱰᱷᱮᱨ ᱰᱷᱮᱨ ᱱᱟᱢᱵᱟᱨ, ᱮᱱᱛᱮ 427 ᱢᱤᱫᱴᱮᱱ ᱟᱹᱜᱩ ᱠᱟᱫᱟ ᱟᱨ ᱢᱤᱫᱴᱮᱱ 424 ᱟᱹᱜᱩ ᱠᱟᱫᱟ᱾ ᱟᱨ ᱟᱵᱚ ᱦᱚᱲ ᱠᱩᱲᱤ ᱵᱟᱠᱷᱨᱟ ᱫᱚ ᱟᱹᱰᱤ ᱛᱮᱫ ᱢᱚᱡᱽ ᱡᱤᱱᱤᱥ ᱠᱟᱱᱟ᱾ ᱮᱱᱛᱮ ᱱᱚᱣᱟ ᱥᱟᱱᱛᱟᱲ ᱥᱚᱢᱟᱡᱽ ᱵᱟᱠᱷᱨᱟ ᱟᱹᱰᱤ ᱢᱚᱡᱽ ᱯᱟᱦᱪᱟᱱ ᱠᱤᱱ ᱮᱢ ᱠᱟᱫᱟ, ᱚᱱᱟ ᱦᱚᱸ ᱠᱚᱢᱟᱨᱥ ᱠᱟᱱ᱾ ᱥᱟᱭᱮᱱᱥ ᱠᱷᱚᱱ ᱫᱚ ᱱᱤᱛ ᱦᱟᱹᱵᱤᱡ ᱟᱹᱣᱨᱤ ᱵᱚᱱ ᱧᱟᱢᱟ, ᱟᱫᱚ ᱦᱤᱡᱩᱜ ᱠᱟᱱ ᱥᱚᱢᱚᱭ ᱨᱮᱵᱚᱱ ᱠᱩᱨᱩᱢᱩᱴᱩᱭᱟ, ᱡᱟᱹᱨᱩᱲ ᱧᱟᱢᱚᱜᱼᱟ᱾ ᱦᱮᱸ ᱜᱟᱛᱮ ᱠᱚ, ᱫᱮᱞᱟ ᱛᱚᱵᱚᱱ ᱧᱮᱞ ᱠᱟᱜ ᱞᱮᱜᱮ, ᱟᱨ ᱚᱠᱚᱭ ᱠᱤᱱ ᱠᱟᱱᱟ ᱠᱤᱱ, ᱟᱨ ᱚᱠᱟ ᱨᱮᱱ ᱠᱟᱱᱟ ᱠᱤᱱ, ᱟᱨ ᱪᱮᱫ ᱞᱮᱠᱟ ᱛᱮᱠᱤᱱ ᱧᱟᱢ ᱠᱮᱫᱟ᱾ ᱦᱮᱸ ᱜᱟᱛᱮ ᱠᱚ, ᱫᱮᱞᱟ ᱛᱚᱵᱚᱱ ᱧᱮᱞ ᱠᱟᱜ ᱞᱮᱜᱮ, ᱫᱮᱞᱟ ᱛᱚᱵᱚᱱ ᱯᱟᱲᱦᱟᱣ ᱠᱟᱜ ᱞᱮᱜᱮ᱾ ᱯᱟᱦᱞᱟ ᱥᱛᱷᱟᱱ ᱵᱚᱱ ᱧᱮᱞ ᱞᱟᱭ ᱠᱷᱟᱱ, ᱯᱟᱦᱞᱟ ᱥᱛᱷᱟᱱ ᱵᱚᱱ ᱧᱮᱞ ᱞᱮᱠᱷᱟᱱ ᱱᱤᱛᱩ ᱠᱤᱥᱠᱩ ᱧᱩᱛᱩᱢ ᱛᱮ ᱢᱤᱫᱴᱟᱝ ᱠᱩᱲᱤ ᱜᱤᱫᱽᱨᱟᱹ ᱢᱮᱱᱟᱭᱟ᱾ ᱫᱮᱞᱟ ᱵᱚᱱ ᱧᱮᱞ ᱠᱟᱜ ᱞᱮᱜᱮ᱾ ᱠᱚᱢᱟᱨᱥ ᱢᱮ ᱫᱩᱢᱠᱟ ᱡᱮᱞᱟ ᱴᱚᱯᱟᱨᱥ ᱵᱟᱱᱤ ᱱᱤᱛᱩ᱾ ᱧᱮᱞ ᱫᱟᱢ ᱦᱮᱰᱤᱝ ᱨᱮᱠᱚ ᱚᱞ ᱠᱟᱫᱟ᱾ ᱟᱨ ᱱᱚᱣᱟ ᱫᱚ ᱤᱱᱴᱟᱨ ᱠᱚᱢᱟᱨᱥ ᱥᱟᱝᱠᱟᱭ ᱢᱮ ᱥᱟᱱᱛ ᱡᱮᱵᱤᱭᱟᱨ ᱠᱚᱞᱮᱡᱽ ᱢᱟᱦᱟᱨᱳ ᱠᱤ ᱪᱷᱟᱛᱨᱟ ᱱᱤᱛᱩ ᱠᱤᱥᱠᱩ ᱱᱮ 427 ᱚᱝᱠ ᱦᱟᱥᱤᱞ ᱠᱟᱨ ᱡᱮᱞᱟ ᱢᱮ ᱯᱟᱦᱞᱟ ᱥᱛᱷᱟᱱ ᱯᱟᱭᱟ᱾ ᱟᱨ ᱵᱚᱱ ᱧᱮᱞ ᱫᱟᱲᱮᱭᱟᱜᱼᱟ ᱱᱚᱰᱮ ᱱᱤᱛᱩ ᱧᱩᱛᱩᱢᱟᱱ ᱢᱤᱫᱴᱮᱱ ᱠᱩᱲᱤ, ᱡᱟᱦᱟᱸ ᱫᱚ ᱥᱟᱱᱛ ᱡᱮᱵᱤᱭᱟᱨ ᱥᱠᱩᱞ, ᱡᱟᱦᱟᱸ ᱫᱩᱢᱠᱟ ᱨᱮ ᱢᱮᱱᱟᱜ, ᱢᱟᱦᱟᱨᱳ ᱢᱮᱱᱟᱜ, ᱢᱟᱦᱟᱨᱳ ᱨᱮ, ᱚᱸᱰᱮ ᱠᱷᱚᱱᱟᱜ 427 ᱱᱚᱢᱵᱚᱨ ᱟᱹᱜᱩ ᱠᱟᱛᱮ ᱟᱭᱟᱜ ᱡᱟᱭᱜᱟᱭ, ᱯᱟᱹᱦᱤᱞ ᱡᱟᱭᱜᱟᱭ ᱧᱟᱢ ᱠᱟᱫᱟ, ᱡᱮᱞᱟ ᱨᱮᱭᱟᱜ ᱯᱟᱹᱦᱤᱞ ᱡᱟᱭᱜᱟᱭ ᱧᱟᱢ ᱠᱟᱫᱟ᱾ ᱦᱮᱸ ᱜᱟᱛᱮ ᱠᱚ, ᱥᱮ ᱵᱚᱱ ᱟᱸᱡᱚᱢ ᱠᱟᱫᱟ᱾ ᱣᱳ ᱵᱤᱦᱟᱨ ᱠᱮ ᱵᱟᱸᱠᱟ ᱠᱤ ᱨᱟᱦᱱᱮ ᱣᱟᱞᱤ ᱦᱮ᱾ ᱟᱨ ᱩᱱᱤ ᱫᱚ ᱚᱠᱟ ᱨᱮᱱ ᱠᱟᱱᱟᱭ? ᱵᱤᱦᱟᱨ ᱨᱟᱡᱽ ᱨᱮᱱ ᱵᱟᱸᱠᱟ ᱡᱮᱞᱟ ᱨᱮᱱ ᱠᱩᱲᱤ ᱜᱤᱫᱽᱨᱟᱹ ᱠᱟᱱᱟᱭ᱾ ᱦᱮᱸ, ᱩᱥᱠᱮ ᱯᱤᱛᱟ ᱠᱚᱨᱮᱞᱤᱭᱟᱥ ᱠᱤᱥᱠᱩ ᱮᱠ ᱱᱤᱡᱤ ᱥᱠᱩᱞ ᱢᱮ ᱵᱟᱥ ᱪᱟᱞᱚᱠ ᱦᱮ᱾ ᱩᱱᱤᱭᱟᱜ ᱵᱟᱵᱟ ᱫᱚ ᱢᱤᱫᱴᱟᱝ ᱵᱟᱥ ᱜᱟᱹᱰᱤ ᱪᱟᱞᱟᱣ ᱰᱨᱟᱭᱵᱷᱟᱨ ᱠᱟᱱᱟᱭ, ᱢᱮᱛᱟᱜ ᱢᱮ ᱯᱨᱟᱭᱵᱷᱮᱴ ᱥᱠᱩᱞ ᱨᱮᱱ ᱵᱟᱥ ᱜᱟᱹᱰᱤ ᱰᱨᱟᱭᱵᱷᱟᱨ ᱠᱟᱱᱟᱭ᱾ ᱦᱮᱸ ᱜᱟᱛᱮ ᱠᱚ, ᱞᱟᱦᱟ ᱥᱮᱫ ᱵᱚᱱ ᱧᱮᱞᱟ᱾ ᱢᱟ ᱮᱞᱤᱱᱟ ᱥᱚᱨᱮᱱ, ᱢᱚᱛᱞᱚᱵ ᱟᱡ ᱜᱚᱜᱚ ᱦᱚᱸ ᱮᱞᱤᱱᱟ ᱥᱚᱨᱮᱱ, ᱩᱱᱤ ᱫᱚ ᱚᱲᱟᱜ ᱨᱮ ᱠᱟᱹᱢᱤ ᱵᱟᱲᱟᱭᱟ, ᱩᱱᱠᱩ ᱫᱚ ᱦᱤᱱᱫᱤ ᱛᱮ ᱜᱨᱤᱦᱤᱱᱤ ᱠᱚ ᱢᱮᱛᱟ ᱠᱚ ᱠᱟᱱᱟ᱾ ᱱᱤᱛᱩ ᱱᱮ ᱵᱟᱛᱟᱭᱟ ᱠᱤ ᱢᱮᱴᱨᱤᱠ ᱠᱮ ᱵᱟᱫ ᱫᱩᱢᱠᱟ ᱢᱮ ᱥᱟᱱᱛ ᱢᱟᱦᱟᱨᱳ ᱥᱠᱩᱞ ᱢᱮ ᱫᱟᱠᱷᱤᱞᱟ ᱞᱤᱭᱟ᱾ ᱟᱨ ᱱᱤᱛᱩᱭ ᱢᱮᱱ ᱠᱮᱫᱟ, ᱢᱮᱴᱨᱤᱠ ᱵᱟᱫ, ᱢᱮᱴᱨᱤᱠ ᱯᱟᱲᱦᱟᱣ ᱵᱟᱫ, ᱯᱟᱥ ᱵᱟᱫ ᱫᱚ ᱩᱱᱤ ᱫᱚ ᱫᱩᱢᱠᱟ ᱨᱮᱭᱟᱜ ᱢᱟᱦᱟᱨᱳ ᱥᱠᱩᱞ ᱨᱮ ᱵᱷᱚᱨᱛᱤᱭᱮᱱᱟ᱾ ᱢᱟᱦᱟᱨᱳ ᱢᱮ ᱮᱠ ᱞᱚᱡᱽ ᱢᱮ ᱨᱟᱦ ᱠᱟᱨ ᱯᱟᱲᱦᱟᱭ ᱠᱤ᱾ ᱟᱨ ᱩᱱᱤ ᱫᱚ ᱢᱟᱦᱟᱨᱳ ᱨᱮᱭᱟᱜ ᱢᱤᱫᱴᱟᱝ ᱞᱚᱡᱽ, ᱡᱟᱦᱟᱸ ᱫᱚ ᱨᱩᱢ ᱠᱚ ᱢᱮᱛᱟᱜ ᱠᱟᱱ ᱛᱟᱦᱮᱱᱟ ᱚᱲᱟᱜ, ᱚᱸᱰᱮ ᱛᱟᱦᱮᱸ ᱠᱟᱛᱮ ᱯᱟᱲᱦᱟᱣ ᱠᱮᱫᱟ᱾ ᱡᱚᱵ ᱵᱷᱤ ᱥᱚᱢᱚᱭ ᱢᱤᱞᱟ ᱠᱤᱛᱟᱵ ᱞᱮᱠᱟᱨ ᱵᱮᱴᱷ ᱡᱟᱛᱤ ᱛᱷᱤ᱾ ᱟᱨ ᱡᱚᱠᱷᱚᱱ ᱩᱱᱤ ᱫᱚ ᱥᱚᱢᱚᱭᱮ ᱧᱟᱢᱮᱫ ᱠᱟᱱ ᱛᱟᱦᱮᱸ ᱠᱟᱱᱟ, ᱩᱱᱤ ᱫᱚ ᱵᱟᱭ ᱜᱟᱛᱮᱜ ᱠᱟᱱ ᱛᱟᱦᱮᱸ ᱠᱟᱱᱟ, ᱢᱮᱛᱟᱜ ᱢᱮ ᱩᱱᱤ ᱫᱚ ᱯᱟᱲᱦᱟᱜ ᱮ ᱫᱩᱲᱩᱵ ᱠᱟᱱ ᱛᱟᱦᱮᱸ ᱠᱟᱱᱟ᱾ समय की परवाह नहीं की, सिर्फ एक ही लक्ष्य था कि अच्छे अंक लाकर माता पिता को खुश कर सके। ᱩᱱᱤ ᱫᱚ ᱥᱚᱢᱚᱭ ᱨᱮᱭᱟᱜ ᱫᱚ ᱵᱟᱭ ᱦᱩᱫᱤᱥ ᱵᱟᱲᱟᱜ ᱠᱟᱱ ᱛᱟᱦᱮᱱᱟ, ᱢᱚᱛᱞᱚᱵ ᱵᱟᱭ ᱵᱚᱨᱵᱟᱫᱮᱫ ᱠᱟᱱ ᱛᱟᱦᱮᱱᱟ᱾ ᱩᱱᱤ ᱮᱠ ᱜᱮ ᱢᱤᱫᱴᱮᱱ ᱜᱮ ᱦᱩᱫᱤᱥᱮᱫ ᱠᱟᱱ ᱛᱟᱦᱮᱱᱟ, ᱡᱮᱢᱚᱱ ᱢᱚᱡᱽ ᱱᱚᱢᱵᱚᱨ ᱟᱹᱜᱩ ᱠᱟᱛᱮ ᱤᱧ ᱨᱮᱱ ᱮᱸᱜᱟᱛ ᱟᱯᱟᱛᱤᱧ ᱠᱩᱥᱤ ᱦᱚᱪᱚ ᱫᱟᱲᱮᱭᱟᱠᱤᱱ᱾ ᱮᱠᱮᱱ ᱩᱱᱤᱭᱟᱜ ᱥᱳᱪ ᱥᱮ ᱩᱱᱤᱭᱟᱜ ᱦᱩᱫᱤᱥ ᱢᱩᱫᱤᱥ ᱫᱚ ᱮᱠᱮᱱ ᱚᱱᱟ ᱜᱮ ᱛᱟᱦᱮᱸ ᱠᱟᱱ ᱛᱟᱭᱟ᱾ ᱦᱮᱸ ᱜᱟᱛᱮ ᱠᱚ, ᱞᱟᱦᱟ ᱥᱮᱫ ᱵᱚᱱ ᱧᱮᱞᱟ᱾ उसने कहा कि कुछ अब बनने का सपना नहीं देखा, बस माता पिता के चेहरे पर मुस्कान लाने के लिए पढ़ाई की। ᱦᱮᱸ ᱜᱟᱛᱮ ᱠᱚ, ᱱᱚᱜᱼᱚᱭ ᱵᱚᱱ ᱧᱮᱞ ᱞᱮᱠᱷᱟᱱ ᱟᱭᱢᱟ ᱠᱩᱲᱤ ᱜᱤᱫᱽᱨᱟᱹ ᱥᱮ ᱟᱭᱢᱟ ᱦᱚᱲ ᱠᱚ ᱢᱮᱱᱟ, ᱦᱟᱱᱟᱧ ᱵᱮᱱᱟᱜᱼᱟ, ᱱᱚᱣᱟᱧ ᱵᱮᱱᱟᱜᱼᱟ, ᱢᱮᱱᱠᱷᱟᱱ ᱱᱩᱭ ᱫᱚ ᱚᱱᱟ ᱵᱮᱱᱟᱜ ᱨᱮᱭᱟᱜ ᱫᱚ ᱵᱟᱭ ᱧᱮᱞ ᱠᱟᱜ ᱛᱟᱦᱮᱸ ᱠᱟᱱᱟ᱾ ᱮᱠᱮᱱ ᱩᱱᱤ ᱫᱚ ᱚᱱᱟ ᱤᱭᱟᱹᱛᱮ ᱯᱟᱲᱦᱟᱣ ᱠᱮᱫᱟ, ᱢᱚᱱᱮ ᱞᱟᱜᱟᱣ ᱠᱟᱛᱮ, ᱵᱚᱞᱮ ᱮᱠᱮᱱ ᱟᱡ ᱜᱚᱜᱚ ᱟᱡ ᱵᱟᱵᱟᱣᱟᱜ ᱢᱮᱫᱦᱟ ᱨᱮ, ᱪᱮᱦᱨᱟ ᱨᱮ, ᱢᱚᱛᱞᱚᱵ ᱞᱟᱸᱫᱟ ᱨᱟᱹᱥᱠᱟᱹ ᱧᱮᱞ ᱞᱟᱹᱜᱤᱫ ᱮ ᱯᱟᱲᱦᱟᱣ ᱠᱮᱫᱟ᱾ परिणाम आने के बाद माता पिता ने खुशी जताई। ᱟᱨ ᱡᱚᱠᱷᱚᱱ ᱨᱮᱡᱟᱞᱴ ᱦᱮᱡ ᱮᱱᱟ, ᱛᱚᱠᱷᱚᱱ ᱩᱱ ᱡᱚᱠᱷᱚᱡ ᱯᱷᱟᱥᱴ ᱱᱚᱢᱵᱚᱨ ᱠᱚ ᱧᱮᱞ ᱮᱫᱟ, ᱡᱚᱠᱷᱚᱱ ᱟᱭᱢᱟ ᱱᱚᱢᱵᱚᱨ ᱦᱮᱡ ᱮᱱᱟ, ᱛᱚᱵᱮ ᱟᱡ ᱨᱮᱱ ᱮᱸᱜᱟᱛ ᱟᱯᱟᱛ ᱫᱚ ᱠᱟᱡᱟᱠ ᱠᱤᱱ ᱠᱩᱥᱤᱭᱮᱱᱟ᱾ अब वो सीए बनने की तैयारी कर रही है और कुछ दिन से पढ़ाई भी शुरू की है। ᱢᱚᱛᱞᱚᱵ ᱩᱱᱤ ᱫᱚ ᱱᱤᱛᱚᱜ ᱫᱚ ᱥᱤᱮ ᱵᱮᱱᱟᱜ ᱨᱮᱭᱟᱜ ᱠᱩᱨᱩᱢᱩᱴᱩᱭᱮᱫᱟ ᱟᱨ ᱛᱷᱚᱲᱟ ᱫᱤᱱ ᱞᱟᱦᱟ ᱠᱷᱚᱱᱟᱜ ᱜᱮ ᱯᱟᱲᱦᱟᱜ ᱮ ᱥᱴᱟᱨᱴ ᱠᱟᱫᱟ᱾ ᱴᱷᱤᱠ ᱜᱮᱭᱟ ᱜᱟᱛᱮ ᱠᱚ, ᱯᱟᱹᱦᱤᱞ ᱠᱩᱲᱤ ᱜᱤᱫᱽᱨᱟᱹ ᱵᱚᱱ ᱧᱮᱞ ᱠᱮᱫᱮᱭᱟ, ᱫᱚᱥᱟᱨ ᱠᱩᱲᱤ ᱜᱤᱫᱽᱨᱟᱹ ᱵᱚᱱ ᱧᱮᱞ ᱞᱟᱭ ᱜᱮ, ᱩᱱᱤ ᱥᱟᱱᱛᱟᱲ ᱠᱩᱲᱤ ᱜᱤᱫᱽᱨᱟᱹ ᱠᱟᱱ ᱜᱮᱭᱟᱭ᱾ ᱦᱮᱸ ᱜᱟᱛᱮ ᱠᱚ, ᱱᱩᱭ ᱦᱚᱸ ᱚᱱᱟ ᱠᱚᱞᱮᱡᱽ ᱠᱷᱚᱱᱟᱜ ᱜᱮ᱾ ᱱᱚᱰᱮ ᱵᱚᱱ ᱧᱮᱞᱮᱫ ᱠᱟᱱ ᱜᱮᱭᱟ, कॉमर्स में पुष्पा को दुमका जिले में मिला दूसरा स्थान। ᱦᱮᱸ ᱜᱟᱛᱮ ᱠᱚ, ᱱᱩᱭ ᱫᱚ ᱫᱩᱥᱨᱟ ᱥᱛᱷᱟᱱᱮ ᱧᱟᱢ ᱠᱟᱫᱟ᱾ ᱟᱨ ᱫᱮᱞᱟ ᱛᱚ ᱩᱱᱤ ᱵᱚᱱ ᱧᱮᱞ ᱠᱟᱜ ᱞᱮᱜᱮ᱾ संत जेवियर कॉलेज महारो की छात्रा पुष्पा मरांडी ने इंटर कॉमर्स में 424 अंक हासिल किया। ᱟᱨ ᱦᱮᱸ ᱜᱟᱛᱮ ᱠᱚ, ᱱᱚᱰᱮ ᱵᱚᱱ ᱧᱮᱞᱮ ᱠᱟᱱᱟ ᱯᱩᱥᱯᱟ ᱢᱟᱨᱟᱱᱰᱤ ᱦᱚᱸ ᱚᱱᱠᱟ ᱜᱮ ᱢᱟᱦᱟᱨᱚ ᱠᱚᱞᱮᱡᱽ ᱠᱷᱚᱱᱟᱜ ᱩᱱᱤ ᱦᱚᱸ ᱡᱮᱞᱟ ᱨᱮᱭᱟᱜ ᱫᱚᱥᱨᱟ ᱡᱟᱭᱜᱟᱭ ᱟᱹᱜᱩ ᱠᱮᱫᱟ, 424 ᱱᱚᱢᱵᱚᱨ ᱟᱹᱜᱩ ᱠᱟᱛᱮ᱾ उसके पिता सुकुल मरांडी बीएसएफ में जवान है। ᱟᱨ ᱩᱱᱤ ᱟᱡ ᱵᱟᱵᱟ ᱫᱚᱵᱚᱱ ᱧᱮᱞᱮ ᱠᱟᱱᱟ ᱢᱤᱫᱴᱮᱱ ᱵᱤᱮᱥᱮᱯᱷ, ᱢᱚᱛᱞᱚᱵ ᱥᱮᱱᱟ ᱨᱮ ᱩᱱᱤ ᱫᱚ ᱢᱤᱫᱴᱮᱱ ᱡᱟᱣᱟᱱ, ᱢᱚᱛᱞᱚᱵ ᱟᱨᱢᱤ ᱞᱮᱠᱟ ᱢᱮᱱᱟᱭᱟ, ᱟᱨᱢᱤ ᱠᱟᱱᱟᱭ᱾ और बिहार के किशनगंज में तैनात है। ᱟᱨ ᱵᱤᱦᱟᱨ ᱨᱮᱭᱟᱜ ᱠᱤᱥᱟᱱᱜᱚᱸᱡᱽ ᱡᱟᱭᱜᱟ ᱨᱮ ᱰᱤᱭᱩᱴᱤᱭᱮᱫ ᱠᱟᱱᱟ ᱟᱨ ᱛᱮᱭᱟᱨ ᱢᱮᱱᱟᱭᱟ᱾ माँ शांतिलता मुर्मू गृहिणी है। ᱟᱨ ᱟᱡ ᱜᱚᱜᱚ ᱫᱚ ᱥᱟᱱᱛᱤᱞᱚᱛᱟ ᱢᱩᱨᱢᱩ, ᱩᱱᱤ ᱫᱚ ᱚᱲᱟᱜ ᱨᱮ ᱠᱟᱹᱢᱤ ᱵᱟᱲᱟ ᱠᱟᱱᱟᱭ, ᱠᱟᱹᱢᱤ ᱵᱟᱞᱟ ᱠᱟᱱᱟᱭ᱾ पुष्पा बताया कि वो आगे चलकर बैंक अधिकारी बनना चाहती है। ᱟᱨ ᱯᱩᱥᱯᱟ ᱫᱚᱭ ᱢᱮᱱ ᱠᱮᱫᱟ, ᱯᱟᱲᱦᱟᱣ ᱠᱟᱛᱮ ᱵᱮᱝᱠ ᱨᱮᱱ ᱚᱫᱷᱤᱠᱟᱨᱤ ᱵᱮᱱᱟᱜ ᱮ ᱢᱮᱱᱫᱟ, ᱢᱚᱛᱞᱚᱵ ᱥᱟᱦᱮᱵ ᱵᱮᱱᱟᱜ ᱮ ᱢᱮᱱᱫᱟ᱾ अच्छे अंक लाने के लिए रोज़ 5 घंटे ईमानदारी से पढ़ाई की। ᱟᱨ ᱩᱱᱤ ᱫᱚ ᱢᱚᱡᱽ ᱱᱚᱢᱵᱚᱨ ᱟᱹᱜᱩᱭ ᱞᱟᱹᱜᱤᱫ ᱫᱚ 5 ᱜᱷᱚᱱᱴᱟ ᱟᱹᱰᱤ ᱤᱡᱽᱡᱚᱛ ᱥᱟᱞᱟᱜ ᱯᱟᱲᱦᱟᱣ ᱠᱮᱫᱟ ᱟᱨ ᱞᱟᱥᱴ ᱨᱮ ᱱᱚᱣᱟ ᱨᱮᱡᱟᱞᱴ ᱮ ᱧᱟᱢ ᱠᱟᱫᱟ ᱜᱟᱛᱮ ᱠᱚ᱾ ᱦᱮᱸ ᱜᱟᱛᱮ ᱠᱚ, ᱫᱤᱱᱟᱹᱢ ᱦᱤᱞᱳᱜ 5 ᱜᱷᱚᱱᱴᱟᱭ ᱯᱟᱲᱦᱟᱜ ᱛᱟᱦᱮᱸ ᱠᱟᱱ ᱛᱟᱦᱮᱸ ᱠᱟᱱᱟ᱾ पढ़ते समय किसी दूसरे चीज़ से ध्यान नहीं भटकाई। ᱟᱨ ᱡᱚᱠᱷᱚᱱ ᱯᱟᱲᱦᱟᱜ ᱠᱟᱱ ᱛᱟᱦᱮᱸ ᱠᱟᱱᱟ, ᱩᱱ ᱡᱚᱠᱷᱚᱱ ᱫᱚ ᱟᱭᱟᱜ ᱢᱚᱱᱮ ᱫᱚ ᱮᱴᱟᱜ ᱥᱮᱫ ᱫᱚ ᱵᱟᱭ ᱞᱟᱜᱟᱣᱮᱫ ᱠᱟᱱ ᱛᱟᱦᱮᱱᱟ, ᱮᱠᱢᱟᱛᱨᱚᱭ ᱞᱟᱜᱟᱣᱮᱫ ᱠᱟᱱ ᱛᱟᱦᱮᱱᱟ, ᱤᱧ ᱫᱚ ᱯᱟᱲᱦᱟᱜ ᱟᱹᱧ ᱛᱚ ᱟᱪᱪᱷᱟ ᱱᱚᱢᱵᱚᱨ ᱤᱧ ᱟᱹᱜᱩᱭᱟ ᱟᱨ ᱦᱤᱡᱩᱜ ᱠᱟᱱ ᱥᱚᱢᱚᱭ ᱨᱮ ᱵᱮᱝᱠ ᱨᱮᱱ ᱥᱟᱦᱮᱵ ᱤᱧ ᱵᱮᱱᱟᱜᱼᱟ᱾ ᱦᱮᱸ ᱜᱟᱛᱮ ᱠᱚ, ᱱᱚᱝᱠᱟᱛᱮ ᱩᱱᱤ ᱫᱚ ᱵᱷᱟᱜᱮ ᱱᱚᱢᱵᱚᱨ ᱮ ᱟᱹᱜᱩ ᱠᱮᱫᱟ᱾ ᱟᱨ परिणाम आने के बाद, ᱨᱮᱡᱟᱞᱴ ᱦᱮᱡ ᱮᱱᱟ ᱛᱚ ᱟᱹᱰᱤ ᱠᱟᱡᱟᱠ ᱠᱷᱩᱥᱤᱭᱮᱱᱟ ᱜᱟᱛᱮ ᱠᱚ᱾ ᱦᱮᱸ ᱜᱟᱛᱮ ᱠᱚ, ᱱᱚᱣᱟ ᱯᱮᱯᱟᱨ ᱠᱟᱴᱤᱝ ᱵᱚᱱ ᱧᱮᱞ ᱠᱮᱫᱟ, ᱯᱮᱯᱟᱨ ᱠᱟᱴᱤᱝ ᱧᱮᱞ ᱛᱮ ᱵᱩᱡᱽ ᱫᱟᱲᱮᱭᱟᱜ ᱠᱟᱱᱟ ᱵᱚᱞᱮ ᱪᱮᱫ ᱞᱮᱠᱟᱛᱮ ᱱᱩᱠᱤᱱ ᱱᱚᱢᱵᱚᱨ ᱠᱤᱱ ᱟᱹᱜᱩ ᱠᱮᱫᱟ᱾ ᱦᱮᱸ ᱜᱟᱛᱮ ᱠᱚ, ᱤᱧᱟᱹᱜ ᱢᱮᱱ ᱫᱚ ᱚᱱᱟᱜᱮ ᱵᱚᱞᱮ ᱟᱵᱚ ᱦᱚᱸ ᱚᱱᱠᱟ ᱵᱚᱱ ᱠᱩᱨᱩᱢᱩᱴᱩᱭ ᱠᱷᱟᱱ, ᱱᱤᱛ ᱦᱟᱹᱵᱤᱡ ᱥᱟᱭᱮᱱᱥ ᱨᱮᱫᱚ ᱵᱟᱵᱚᱱ ᱞᱟᱦᱟᱣ ᱠᱟᱱᱟ, ᱭᱟ ᱛᱚ ᱠᱩᱲᱤ ᱭᱟ ᱠᱚᱲᱟ᱾ ᱟᱨ ᱱᱤᱛᱚᱜ ᱠᱩᱲᱤ ᱜᱤᱫᱽᱨᱟᱹ ᱠᱤᱱ ᱞᱟᱦᱟᱣ ᱠᱟᱱᱟ, ᱵᱩᱡᱷᱟᱹᱜ ᱠᱟᱱᱟ ᱟᱵᱚ ᱠᱚᱲᱟ ᱜᱤᱫᱽᱨᱟᱹ ᱪᱮᱫ ᱵᱚᱱ ᱪᱤᱠᱟᱹᱭᱮᱫᱟ᱾ ᱱᱤᱛᱚᱜ ᱫᱚ ᱠᱷᱟᱹᱞᱤ ᱴᱟᱭᱤᱢ ᱯᱟᱥ ᱨᱮ ᱢᱮᱱᱟᱜ ᱵᱚᱱᱟ ᱠᱚᱲᱟ ᱜᱤᱫᱽᱨᱟᱹ ᱠᱚᱫᱚ, ᱟᱨ ᱦᱟᱱᱛᱮ ᱱᱟᱛᱮ ᱠᱩᱲᱤ ᱯᱚᱴᱟᱣ ᱨᱮᱵᱚᱱ ᱛᱟᱦᱮᱱ ᱠᱟᱱᱟ᱾ ᱦᱮᱸ ᱜᱟᱛᱮ ᱠᱚ, ᱞᱟᱡᱟᱜ ᱡᱟᱹᱨᱩᱲ ᱠᱟᱱᱟ, ᱠᱚᱲᱟ ᱜᱤᱫᱽᱨᱟᱹ ᱦᱚᱸ ᱠᱩᱨᱩᱢᱩᱴᱩ ᱡᱟᱹᱨᱩᱲ ᱠᱟᱱᱟ᱾ ᱟᱨ ᱱᱤᱛᱚᱜ ᱵᱚᱱ ᱧᱮᱞ ᱞᱮᱠᱷᱟᱡ ᱡᱟᱭᱜᱟ ᱡᱚᱢᱤ ᱠᱚᱫᱚ ᱟᱹᱰᱤ ᱡᱟᱹᱥᱛᱤ, ᱟᱹᱰᱤ ᱫᱤᱱ ᱠᱷᱚᱱ ᱟᱵᱚ ᱥᱟᱱᱛᱟᱲ ᱦᱚᱲ ᱫᱚ ᱡᱟᱭᱜᱟ ᱡᱚᱢᱤ ᱵᱚᱱ ᱫᱷᱮᱭᱟᱱᱟᱜ ᱠᱟᱱ ᱛᱟᱦᱮᱸ ᱠᱟᱱᱟ᱾ ᱡᱟᱭᱜᱟ ᱡᱚᱢᱤ ᱢᱮᱱᱟᱜ ᱛᱟᱵᱚᱱ ᱜᱮ, ᱵᱟᱝ ᱪᱟᱞᱟᱜ ᱚᱠᱟ ᱛᱮᱦᱚᱸ, ᱯᱟᱲᱦᱟᱜ ᱫᱚ ᱪᱟᱞᱟᱜᱼᱟ᱾ ᱮᱱᱛᱮ ᱟᱢ ᱩᱢᱮᱨ ᱛᱟᱵ ᱞᱮᱱᱠᱷᱟᱱ ᱵᱟᱢ ᱯᱟᱲᱦᱟᱣ ᱫᱟᱲᱮᱭᱟᱜᱼᱟ ᱜᱟᱛᱮ ᱠᱚ᱾ ᱟᱫᱚ ᱚᱱᱟᱛᱤᱧ ᱢᱮᱛᱟ ᱵᱚᱱᱟ, ᱡᱮᱢᱚᱱ ᱡᱟᱭᱜᱟ ᱡᱚᱢᱤ ᱛᱟᱦᱮᱱ ᱜᱮ, ᱚᱱᱟ ᱢᱚᱡᱽ ᱛᱮ ᱯᱟᱲᱦᱟᱣ ᱛᱟᱵᱚᱱ ᱯᱮ᱾ ᱟᱨ ᱚᱱᱟ ᱡᱟᱭᱜᱟ ᱡᱚᱢᱤ ᱫᱚ ᱵᱟᱝ ᱰᱷᱮᱨᱚᱜ ᱠᱟᱱᱟ, ᱵᱤᱥ ᱠᱚᱢ ᱠᱚᱢᱚᱜ ᱠᱟᱱᱟ, ᱵᱚᱭᱦᱟ ᱵᱚᱱ ᱰᱷᱮᱨᱚᱜ ᱠᱟᱱᱟ, ᱟᱫᱚ ᱚᱱᱟᱛᱮ ᱠᱚᱢᱚᱜᱼᱟ᱾ ᱦᱮᱸ ᱜᱟᱛᱮ ᱠᱚ, ᱟᱫᱚ ᱚᱱᱟᱛᱤᱧ ᱢᱮᱛᱟ ᱵᱚᱱᱟ, ᱢᱚᱡᱽ ᱛᱮ ᱯᱟᱲᱦᱟᱣ ᱛᱟᱵᱚᱱ ᱯᱮ, ᱢᱚᱱ ᱞᱟᱜᱟᱣ ᱠᱟᱛᱮ, ᱡᱮᱢᱚᱱ ᱠᱩᱲᱤ ᱜᱤᱫᱽᱨᱟᱹ ᱪᱮᱫ ᱞᱮᱠᱟ ᱠᱤᱱ ᱴᱚᱯ ᱠᱮᱫᱟ, ᱚᱱᱟ ᱠᱷᱚᱱ ᱡᱟᱹᱥᱛᱤ ᱟᱵᱚ ᱠᱚᱲᱟ ᱜᱤᱫᱽᱨᱟᱹ ᱵᱚᱱ ᱴᱚᱯ ᱫᱟᱲᱮᱭᱟᱜᱼᱟ᱾ ᱟᱨ ᱥᱟᱱᱟᱢ ᱠᱚᱜᱮᱧ ᱢᱮᱱᱟ, ᱡᱚᱛᱚ ᱦᱚᱲ ᱡᱟᱭᱜᱟ ᱢᱤᱫ ᱥᱚᱢᱟᱱ ᱠᱟᱱᱟ ᱯᱟᱲᱦᱟᱜ ᱨᱮᱭᱟᱜ ᱫᱚ᱾ ᱟᱨ ᱦᱤᱡᱩᱜ ᱠᱟᱱ ᱥᱚᱢᱚᱭ ᱪᱮᱫ ᱞᱮᱠᱟ ᱟᱭᱢᱟ ᱞᱮᱠᱟ ᱵᱚᱱ ᱟᱱᱫᱳᱞᱚᱱ ᱵᱟᱲᱟᱭᱮᱫᱟ, ᱡᱮᱢᱚᱱ ᱚᱱᱟ ᱠᱚ ᱟᱵᱚᱣᱟᱜ ᱯᱚᱫᱽ ᱜᱮ ᱛᱟᱦᱮᱱ ᱠᱷᱟᱡ ᱡᱟᱦᱟᱱᱟᱜ ᱦᱩᱫᱤᱥ ᱨᱮᱭᱟᱜ ᱵᱟᱝ ᱛᱟᱦᱮᱱᱟ᱾ ᱦᱮᱸ ᱜᱟᱛᱮ ᱠᱚ, ᱡᱟᱹᱥᱛᱤ ᱪᱮᱫ ᱤᱧ ᱢᱮᱱᱟ, ᱡᱚᱛᱚ ᱦᱚᱲ ᱵᱚᱱ ᱢᱮᱦᱱᱚᱛᱟ, ᱱᱩᱠᱤᱱ ᱡᱮ ᱞᱮᱠᱟ ᱠᱤᱱ ᱢᱮᱦᱱᱚᱛ ᱠᱟᱫᱟ ᱟᱨ ᱩᱱᱠᱤᱱᱟᱜ ᱯᱷᱚᱞ ᱠᱤᱱ ᱧᱟᱢ ᱠᱟᱫᱟ ᱢᱮᱦᱱᱚᱛ ᱨᱮᱭᱟᱜ᱾ ᱟᱫᱚ ᱟᱨ ᱮᱸᱜᱟᱛ ᱟᱯᱟᱛ ᱠᱚᱴᱷᱮᱱ ᱱᱮᱦᱚᱨ ᱛᱟᱦᱮᱱ ᱠᱟᱱᱟ, ᱪᱮᱫ ᱞᱮᱠᱟ ᱟᱭᱢᱟ ᱠᱩᱲᱤ ᱜᱤᱫᱽᱨᱟᱹ ᱪᱷᱟᱹᱯᱨᱤ ᱵᱟᱯᱞᱟ ᱮᱱᱮᱡ, ᱫᱚᱝ ᱮᱱᱮᱡ, ᱯᱷᱟᱞᱛᱩ ᱨᱮᱱᱟᱜ ᱢᱮᱱᱟᱜ ᱜᱮᱭᱟ, ᱟᱯᱱᱟᱨ ᱵᱟᱯᱞᱟ ᱮᱱᱮᱡ ᱠᱚ ᱢᱮᱱᱟᱜ ᱜᱮᱭᱟ, ᱥᱚᱜᱚᱭ ᱠᱚ ᱢᱮᱱᱟᱜ ᱜᱮᱭᱟ, ᱮᱠᱮᱱ ᱯᱷᱟᱞᱛᱩ ᱨᱮᱱᱟᱜ ᱮᱴᱟᱜ ᱟᱹᱛᱩ ᱨᱮ ᱥᱮᱱ ᱠᱟᱛᱮ ᱥᱚᱜᱚᱭ ᱵᱟᱹᱨᱭᱟᱹᱛ ᱥᱮ ᱮᱱᱮᱡ, ᱚᱱᱟ ᱠᱚᱫᱚ ᱛᱷᱚᱲᱟ ᱤᱧ ᱵᱟᱠᱷᱨᱟ ᱵᱟᱝ ᱥᱚᱵᱷᱟᱜ ᱠᱟᱱᱟ᱾ ᱟᱫᱚ ᱟᱯᱮ ᱵᱟᱠᱷᱨᱟ ᱪᱮᱫ ᱠᱟᱱᱟ? ᱢᱮᱱᱠᱷᱟᱱ ᱟᱵᱚ ᱠᱚᱣᱟᱜ ᱯᱷᱤᱭᱩᱪᱟᱨ ᱵᱟᱠᱷᱨᱟ, ᱟᱵᱚᱣᱟᱜ ᱦᱤᱡᱩᱜ ᱠᱟᱱ ᱡᱤᱵᱚᱱ ᱵᱟᱠᱷᱨᱟ ᱜᱮ ᱱᱚᱣᱟ ᱠᱚᱫᱚᱧ ᱢᱮᱱᱫᱟ᱾ ᱟᱨ ᱪᱮᱫ ᱡᱟᱹᱥᱛᱤᱧ ᱢᱮᱱᱟ ᱜᱟᱛᱮ ᱠᱚ, ᱟᱯᱮ ᱵᱩᱡᱷᱟᱹᱜ ᱠᱟᱱ ᱜᱮᱭᱟ᱾ ᱟᱨ ᱤᱧ ᱨᱮᱱ ᱥᱟᱵᱥᱠᱨᱟᱭᱵᱟᱨ ᱮᱠᱮᱱ ᱦᱩᱫᱤᱥᱟᱱ ᱵᱟᱞᱟ ᱠᱟᱱᱟ ᱯᱮ, ᱴᱷᱤᱠ ᱜᱮᱭᱟ᱾ ᱤᱱᱟᱹᱜᱮ ᱛᱮᱦᱮᱧᱟᱜ ᱵᱷᱤᱰᱤᱭᱳ ᱨᱮ, ᱱᱮᱠᱥᱴ ᱵᱷᱤᱰᱤᱭᱳ ᱨᱮ ᱧᱟᱯᱟᱢᱚᱜ ᱠᱟᱱᱟ᱾